ᱭᱟ, ᱪᱮᱫ ᱧᱩᱛᱩᱢ ᱛᱟᱭ ᱱᱩᱭ ᱠᱩᱞᱟᱹᱭᱟᱜ? ᱧᱩᱛᱩᱢ ᱠᱟᱫᱮᱭᱟᱢ ᱥᱮ ᱵᱟᱝ? ᱵᱟᱝ᱾ ᱦᱮᱸ, ᱠᱩᱞᱟᱹᱭ ᱜᱮ? ᱟᱢ ᱦᱚᱸ ᱜᱩᱰᱩ ᱞᱮᱠᱟ ᱜᱮᱢ ᱧᱮᱞᱚᱜ ᱠᱟᱱᱟ, ᱱᱩᱭ ᱜᱩᱰᱩ ᱟᱹᱥᱩᱞ ᱛᱮᱜᱮ ᱢᱚᱴᱟ ᱟᱠᱟᱱᱟ ᱚᱱᱠᱟ, ᱦᱮᱸ ᱥᱮ? ᱳᱭ, ᱳᱭ᱾ ᱵᱟᱹᱲᱤ ᱪᱮᱦᱨᱟ᱾ ᱚᱸᱰᱮ ᱪᱮᱫ ᱠᱚ ᱮᱢᱟ ᱠᱤᱱ ᱠᱟᱱᱟ ᱡᱚᱢᱟᱜ ᱠᱚ? ᱫᱷᱩᱵᱤ ᱜᱷᱟᱥ᱾ ᱳᱭ, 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 ᱟᱞᱚᱢ ᱩᱰᱩᱠᱚᱜᱼᱟ, ᱟᱞᱚᱢ ᱩᱰᱩᱠᱚᱜᱼᱟ, ᱟᱞᱚᱢ ᱩᱰᱩᱠᱚᱜᱼᱟ᱾ ᱱᱩᱭ ᱪᱤᱞᱤ ᱜᱩᱰᱩ ᱱᱩᱠᱤᱱ ᱫᱚ? ᱪᱤᱞᱤ ᱜᱩᱰᱩ ᱠᱚ ᱢᱮᱛᱟ ᱠᱤᱱᱟ? ᱵᱤᱱ ᱴᱩᱯᱤ ᱵᱟᱞᱟ ᱜᱩᱰᱩ᱾ ᱜᱩᱰᱩ ᱞᱮᱠᱟ ᱫᱚ ᱵᱟᱝ ᱠᱤᱱ ᱧᱮᱞᱚᱜ ᱠᱟᱱᱟ᱾ ᱵᱟᱝ᱾ ᱪᱮᱫ ᱠᱚ ᱨᱟᱜ ᱫᱟᱭᱟ? ᱥᱟᱜᱮᱱ, ᱪᱮᱫ ᱠᱚ ᱢᱮᱱ ᱫᱟᱭᱟ? ᱥᱟᱵ ᱦᱚᱪᱚᱣᱟᱜ ᱯᱮ ᱥᱮ ᱵᱟᱝ ᱱᱩᱠᱩ? ᱢᱟᱥᱮ ᱥᱟᱵ ᱜᱩᱰᱩ ᱯᱮ ᱥᱟᱵ ᱦᱚᱪᱚᱣᱟᱜ ᱠᱟᱱᱟ᱾ ᱦᱮᱸ ᱛᱚ, ᱦᱟᱱᱮ ᱟᱹᱰᱤ ᱢᱟᱨᱟᱝ ᱦᱩᱭ ᱠᱟᱱᱟ᱾ ᱱᱮᱛᱟᱨ ᱜᱮ᱾ ᱤᱧ ᱫᱚ ᱵᱟᱹᱧ ᱥᱟᱵ ᱫᱟᱲᱮᱭᱟᱭᱟ᱾ ᱤᱧ ᱫᱚ ᱵᱟᱹᱧ ᱧᱟᱢ ᱠᱟᱫᱟ, ᱨᱟᱵᱩᱲᱟᱭ᱾ ᱨᱟᱵᱩᱲᱟᱭ᱾ ᱛᱚᱵᱮ ᱥᱮ ᱵᱮᱥ ᱠᱷᱚᱱ ᱫᱚ ᱧᱮᱞ ᱠᱮᱭᱟ᱾ ᱟᱨ ᱠᱚ ᱪᱮᱫ ᱦᱚᱸ ᱡᱚᱢᱟᱜ ᱵᱟᱝ ᱠᱚ ᱮᱢᱟ ᱠᱚ ᱛᱟᱦᱮᱱ ᱫᱚ? ᱠᱚ ᱟᱹᱜᱩ ᱟᱠᱚᱣᱟ᱾ ᱦᱚᱯᱚᱱ ᱫᱚ ᱠᱩᱞᱟᱹᱭ ᱦᱚᱯᱚᱱ? ᱜᱩᱰᱩ ᱦᱚᱯᱚᱱ? ᱱᱟ᱾ ᱛᱤᱥ ᱠᱚ ᱟᱹᱜᱩ ᱠᱮᱫ ᱠᱤᱱᱟ? ᱟᱹᱰᱤ ᱫᱤᱱ᱾ ᱟᱹᱰᱤ ᱫᱤᱱ? ᱛᱤᱱᱟᱹᱜ ᱠᱚ ᱟᱹᱜᱩ ᱞᱮᱫ ᱠᱚᱣᱟ ᱱᱩᱠᱩ ᱠᱩᱞᱟᱹᱭ? ᱵᱟᱨᱭᱟ᱾ ᱵᱟᱨᱭᱟ? ᱢᱤᱫᱴᱟᱝ ᱠᱩᱞᱟᱹᱭ ᱢᱤᱫᱴᱟᱝ᱾ ᱟᱨ ᱠᱩᱞᱟᱹᱭ ᱢᱤᱫᱴᱤᱡ ᱟᱨ ᱩᱱᱠᱤᱱ ᱜᱩᱰᱩ? ᱜᱩᱰᱩ᱾ ᱵᱟᱨᱭᱟ? ᱦᱮᱸ᱾ ᱟᱨ ᱚᱰᱚᱠᱚᱜᱼᱟ ᱠᱚ ᱥᱮ ᱵᱟᱝ ᱱᱩᱠᱩ? ᱚᱠᱟ ᱠᱚᱨᱮ ᱠᱚ ᱫᱟᱬᱟᱱᱟ ᱱᱩᱠᱩ? ᱵᱟᱲᱜᱮ ᱠᱚᱨᱮ᱾ ᱟᱨ ᱪᱮᱫ ᱠᱚ ᱡᱚᱢᱟ ᱱᱩᱠᱩ? ᱜᱷᱟᱥ᱾ ᱵᱤᱥᱠᱩᱴ ᱠᱚ᱾ ᱟᱨ? ᱫᱟᱠᱟ ᱠᱚ᱾ ᱫᱟᱠᱟ ᱠᱚ᱾ ᱫᱟᱠᱟ ᱦᱚᱸᱠᱚ ᱡᱚᱢᱟ? ᱦᱮᱸ᱾ ᱦᱮᱸ, ᱦᱮᱸ᱾ ᱜᱮᱜᱮᱨᱟ ᱠᱚ ᱥᱮ ᱵᱟᱝ? ᱵᱟᱝ᱾ ᱵᱟᱝ ᱢᱮᱱ ᱢᱮᱭᱟ᱾ ᱦᱮᱸ᱾ ᱟᱨ ᱡᱚᱴᱮᱫ ᱠᱚ ᱞᱮᱠᱷᱟᱡ ᱫᱚ ᱜᱮᱜᱮᱨ ᱜᱮᱭᱟ ᱠᱚ᱾ ᱦᱮᱸ, ᱦᱮᱸ᱾ ᱟᱪᱪᱷᱟ, ᱠᱟᱹᱴᱤᱡ ᱡᱚᱴᱮᱫ ᱞᱮᱜᱟᱭ ᱢᱮ ᱛᱟᱦᱞᱮ᱾ ᱟᱪᱪᱷᱟ, ᱱᱩᱭ ᱫᱟᱲᱮ ᱥᱟᱵ ᱠᱟᱫᱮᱭᱟ᱾ ᱪᱮᱫ ᱧᱩᱛᱩᱢ ᱛᱟᱭ ᱱᱩᱭ ᱠᱩᱞᱟᱹᱭᱟᱜ? ᱧᱩᱛᱩᱢ ᱠᱟᱫᱮᱭᱟᱢ ᱥᱮ ᱵᱟᱝ? ᱵᱟᱝ᱾ ᱦᱮᱸ? ᱠᱩᱞᱟᱹᱭ ᱜᱮ? ᱦᱮᱸ, ᱧᱮᱞᱮ ᱢᱮ, ᱢᱮᱫ ᱛᱟᱭ, ᱪᱮᱫ ᱞᱮᱠᱟ ᱧᱮᱞᱚᱜ ᱠᱟᱱᱟ᱾ ᱟᱪᱪᱷᱟ, ᱟᱹᱪᱩᱨ ᱢᱮ, ᱟᱹᱪᱩᱨ ᱢᱮ᱾ ᱱᱚᱛᱮ ᱛᱮ, ᱥᱚᱡᱷᱮ ᱱᱚᱛᱮ, ᱱᱚᱛᱮ ᱛᱮ ᱧᱮᱞ ᱦᱩᱭᱩᱜᱼᱟ᱾ ᱥᱤᱢ ᱞᱮᱠᱟ ᱦᱚᱵᱚᱨ᱾ ᱥᱤᱢ ᱞᱮᱠᱟ ᱦᱚᱵᱚᱨ ᱢᱮ ᱥᱮ᱾ ᱥᱤᱢ ᱞᱮᱠᱟ ᱦᱚᱵᱚᱨ ᱢᱮ᱾ ᱱᱩᱭ ᱫᱚ ᱟᱹᱥᱩᱞ ᱠᱟᱫᱮᱭᱟ ᱠᱚ, ᱦᱮᱸ ᱥᱮ? ᱦᱮᱸ ᱥᱮ, ᱱᱩᱭ ᱜᱮ ᱡᱚᱢᱟᱜ ᱠᱚ ᱟᱹᱜᱩ ᱵᱟᱲᱟ ᱟᱹᱠᱤᱱᱟ᱾ ᱦᱮᱸ ᱥᱮ? ᱜᱷᱟᱥ ᱠᱚ ᱥᱮ ᱪᱮᱫ? ᱜᱷᱟᱥ ᱠᱚ ᱟᱨᱚ? ᱜᱷᱟᱥ ᱠᱚᱧ ᱟᱹᱜᱩ ᱟᱹᱠᱤᱱᱟ᱾ ᱜᱷᱟᱥ ᱠᱚᱧ ᱟᱹᱜᱩ ᱟᱹᱠᱤᱱᱟ᱾ ᱵᱤᱥᱠᱩᱴ ᱠᱚ᱾ ᱵᱤᱥᱠᱩᱴ ᱠᱚ᱾ ᱫᱟᱠᱟ ᱠᱚᱧ ᱤᱥᱤᱱ ᱟᱹᱠᱤᱱᱟ᱾ ᱫᱟᱠᱟ ᱠᱚᱧ ᱤᱥᱤᱱ ᱟᱹᱠᱤᱱᱟ᱾ ᱦᱮᱸ᱾ ᱡᱚᱛᱚᱱ ᱠᱤᱱᱟᱹ ᱤᱧ ᱜᱮ᱾ ᱱᱩᱠᱤᱱ ᱠᱩᱞᱟᱹᱭ? ᱤᱧ ᱢᱟᱢᱟ ᱚᱲᱟᱜ᱾ ᱠᱟᱥᱤᱰᱤ᱾ ᱚ, ᱠᱟᱥᱤᱰᱤ ᱫᱚ ᱚᱠᱟ, ᱵᱮᱝᱜᱚᱞ? ᱟᱪᱪᱷᱟ᱾ ᱟᱨᱚ ᱢᱮᱱᱟᱜ ᱠᱚ ᱛᱟᱠᱚ ᱚᱸᱰᱮ? ᱟᱨ ᱩᱱᱠᱩ ᱛᱤᱱᱟᱹᱜ ᱜᱟᱱ ᱢᱮᱱᱟᱜ ᱠᱚᱣᱟ? ᱰᱷᱮᱨ ᱜᱮ? ᱟᱪᱪᱷᱟ, ᱦᱮᱸ ᱛᱚ ᱢᱟᱥᱮ ᱦᱟᱱᱠᱤᱱ ᱜᱩᱰᱩ ᱚᱰᱚᱠ ᱠᱤᱱ ᱢᱮᱥᱮ ᱛᱟᱦᱞᱮ᱾ ᱟᱪᱪᱷᱟ, ᱱᱩᱭ ᱧᱮᱞ ᱫᱟᱲᱮᱭᱟᱭ ᱯᱮ, ᱱᱩᱭ ᱪᱮᱫ ᱞᱮᱠᱟᱭ ᱧᱮᱞᱚᱜ ᱠᱟᱱᱟ? ᱜᱩᱰᱩ, ᱜᱩᱰᱩ ᱠᱟᱱᱟᱭ ᱥᱮ? ᱪᱤᱞᱤ ᱜᱩᱰᱩ ᱠᱟᱱᱟᱭ ᱱᱩᱭ? ᱵᱩᱥ ᱜᱩᱰᱩ᱾ ᱟᱪᱪᱷᱟ, ᱱᱩᱠᱩ ᱪᱩᱯᱤ ᱵᱟᱹᱱᱩᱜ ᱛᱟᱠᱚᱣᱟ? ᱟᱪᱪᱷᱟ, ᱱᱩᱠᱩ ᱫᱚ ᱪᱮᱫ ᱠᱚ ᱡᱚᱢᱟ? ᱜᱷᱟᱥ᱾ ᱜᱷᱟᱥ ᱜᱮ? ᱟᱨ ᱛᱤᱱᱟᱹᱜ ᱦᱟᱢᱟᱞ ᱠᱟᱱᱟᱭ? ᱠᱟᱹᱴᱤᱡ ᱜᱮ ᱦᱟᱢᱟᱞ ᱠᱟᱱᱟᱭ᱾ ᱩᱱᱟᱹᱜ ᱫᱚ ᱵᱟᱭ ᱦᱟᱢᱟᱞ ᱠᱟᱱᱟ ᱥᱮ? ᱟᱪᱪᱷᱟ᱾ ᱟᱢ ᱦᱚᱸ ᱜᱩᱰᱩ ᱞᱮᱠᱟ ᱜᱮᱢ ᱧᱮᱞᱚᱜ ᱠᱟᱱᱟ, ᱩᱱᱤ ᱜᱩᱰᱩ ᱟᱹᱥᱩᱞ ᱛᱮᱜᱮ ᱢᱚᱴᱟ ᱟᱠᱟᱱᱟ ᱚᱱᱠᱟ, ᱦᱮᱸ ᱥᱮ? ᱟᱪᱪᱷᱟ, ᱴᱷᱤᱠ ᱜᱮᱭᱟ᱾ ᱟᱪᱪᱷᱟ, ᱦᱟᱯᱮ, ᱟᱹᱪᱩᱨ ᱢᱮ, ᱟᱹᱪᱩᱨ ᱢᱮ, ᱟᱹᱪᱩᱨ ᱠᱟᱛᱮ ᱩᱫᱩᱜ ᱟᱞᱮ ᱢᱮ᱾ ᱱᱚᱛᱮ ᱮᱱᱟ ᱞᱮᱠᱟ ᱟᱹᱪᱩᱨ ᱢᱮ, ᱦᱮᱵᱮ, ᱩᱱᱤ ᱥᱤᱢ ᱞᱮᱠᱟ ᱥᱟᱵᱮ ᱢᱮ, ᱥᱤᱢ ᱞᱮᱠᱟ᱾ ᱦᱮᱸ, ᱵᱟᱱᱟᱨ ᱥᱮᱱ ᱛᱮ, ᱵᱟᱱᱟᱨ ᱥᱮᱱ ᱛᱮ, ᱞᱟᱦᱟ, ᱱᱚᱛᱮ ᱨᱮᱦᱚᱸ ᱥᱟᱵᱮ ᱢᱮ, ᱟᱨ ᱱᱚᱛᱮ ᱨᱮᱦᱚᱸ᱾ ᱟᱪᱪᱷᱟ, ᱦᱟᱯᱮ ᱥᱮ᱾ ᱚ, ᱟᱪᱪᱷᱟ, ᱱᱚᱛᱮ ᱤᱭᱟᱹᱭ ᱢᱮ᱾ ᱱᱚᱝᱠᱟ, ᱦᱮᱸ, ᱱᱚᱜᱼᱚᱭ ᱱᱩᱭ ᱜᱩᱰᱩ ᱠᱟᱱᱟᱭ, ᱧᱮᱞᱮ ᱯᱮ᱾ ᱩᱭᱟ, ᱪᱤᱞᱤ ᱠᱟᱱᱟ ᱠᱚ, ᱦᱮᱸ? ᱥᱤᱨᱡᱚᱱ? ᱢᱟ ᱢᱤᱫᱴᱮᱱ ᱞᱟᱹᱭ ᱢᱮ᱾ ᱦᱮᱸ? ᱱᱚᱰᱮ ᱟᱹᱰᱤ ᱫᱤᱱ ᱠᱷᱚᱱ ᱟᱥᱟ ᱛᱟᱦᱮᱸ ᱠᱟᱱ ᱜᱮᱭᱟ ᱱᱩᱠᱩ ᱠᱩᱞᱟᱹᱭ ᱦᱚᱯᱚᱱ ᱧᱮᱞ ᱞᱟᱹᱜᱤᱫ᱾